माननीय सीपी सिंह विधायक महोदय, यदि आपको हमारी संताली भाषा के बारे में सटीक जानकारी नहीं है, तो उलझुल भाषा का प्रयोग और हमारी भाषा का बदनाम ना करें। सीपी सिंह, होश में आओ। होश में आओ, होश में आओ। सीपी सिंह मुर्दाबाद, मुर्दाबाद, मुर्दाबाद। सीपी सिंह मुर्दाबाद, मुर्दाबाद, मुर्दाबाद। सीपी करना बंद करो, बंद करो, बंद करो। संताली भाषा से छेड़छाड़ करना बंद करो, बंद करो, बंद करो। संताली भाषा से छेड़छाड़ करना बंद करो, बंद करो, बंद करो। सीपी सिंह मुर्दाबाद, मुर्दाबाद, मुर्दाबाद। सीपी सिंह मुर्दाबाद, मुर्दाबाद, मुर्दाबाद। सीपी सिंह मुर्दाबाद, मुर्दाबाद, मुर्दाबाद। संताली भाषा से छेड़छाड़ करना बंद करो, बंद करो, बंद करो। संताली भाषा से छेड़छाड़ करना बंद करो, बंद करो, बंद करो। संताली भाषा ᱡᱤᱛᱠᱟᱹᱨ, ᱡᱤᱛᱠᱟᱹᱨ, ᱡᱤᱛᱠᱟᱹᱨ᱾ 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 सीपी सिंह मुर्दाबाद, मुर्दाबाद, मुर्दाबाद। सीपी सिंह मुर्दाबाद, मुर्दाबाद, मुर्दाबाद। सीपी सिंह मुर्दाबाद, मुर्दाबाद, मुर्दाबाद। सीपी सिंह होश में आओ, होश में आओ, होश में आओ। सीपी सिंह होश में आओ, होश में आओ, होश में आओ। सीपी सिंह होश में आओ, होश में आओ, होश में आओ। संताली भाषा ᱡᱤᱛᱠᱟᱹᱨ, ᱡᱤᱛᱠᱟᱹᱨ, ᱡᱤᱛᱠᱟᱹᱨ᱾ संताली भाषा ᱡᱤᱛᱠᱟᱹᱨ, ᱡᱤᱛᱠᱟᱹᱨ, ᱡᱤᱛᱠᱟᱹᱨ᱾ संताली भाषा ᱡᱤᱛᱠᱟᱹᱨ, ᱡᱤᱛᱠᱟᱹᱨ, ᱡᱤᱛᱠᱟᱹᱨ᱾ सीपी सिंह मुर्दाबाद, मुर्दाबाद, मुर्दाबाद। सीपी सिंह मुर्दाबाद, मुर्दाबाद, मुर्दाबाद। सीपी सिंह मुर्दाबाद, मुर्दाबाद, मुर्दाबाद। संताली भाषा ᱡᱤᱛᱠᱟᱹᱨ, ᱡᱤᱛᱠᱟᱹᱨ, ᱡᱤᱛᱠᱟᱹᱨ᱾ संताली भाषा ᱡᱤᱛᱠᱟᱹᱨ, ᱡᱤᱛᱠᱟᱹᱨ, ᱡᱤᱛᱠᱟᱹᱨ᱾ संताली भाषा छेड़छाड़ करना बंद करो, बंद करो, बंद करो। संताली भाषा का छेड़छाड़ करना बंद करो, बंद करो, बंद करो। सीपी सिंह होश में आओ, होश में आओ, होश में आओ। सीपी सिंह होश में आओ, होश में आओ, होश में आओ। संताली भाषा से छेड़छाड़ करना बंद करो, बंद करो। ᱛᱮᱦᱮᱧ ᱱᱚᱰᱮ ᱟᱵᱚ ᱵᱚᱱ ᱡᱟᱨᱣᱟ ᱟᱠᱟᱱᱟ, ᱱᱚᱣᱟ ᱠᱷᱚᱱ ᱞᱟᱦᱟᱨᱮ ᱢᱟᱨᱟᱝ ᱨᱮᱦᱮᱫ, ᱦᱳᱭ᱾ ᱞᱚᱠᱥᱢᱤ ᱫᱟ, ᱢᱤᱫ ᱫᱚᱢ ᱠᱮᱴᱮᱡ ᱛᱮ ᱟᱢ ᱱᱚᱣᱟ ᱵᱟᱵᱚᱫ ᱛᱮ ᱞᱟᱹᱭ ᱟᱵᱚᱱ ᱢᱮ᱾ ᱱᱤᱛᱚᱜ ᱜᱟᱹᱰᱤ ᱱᱤᱛᱚᱜ ᱟᱹᱰᱤ ᱠᱚ ᱦᱚᱨᱚᱱ ᱵᱟᱲᱟᱭᱮᱫᱟ, ᱛᱚ ᱱᱩᱠᱩ ᱵᱩᱡᱷᱟᱹᱣ ᱡᱮ ᱱᱚᱰᱮ ᱟᱵᱚ ᱪᱮᱫ ᱞᱟᱹᱜᱤᱫ ᱱᱚᱰᱮ ᱵᱚᱱ ᱛᱤᱸᱜᱩ ᱟᱠᱟᱱᱟ᱾ ᱠᱮᱴᱮᱡ ᱛᱮ ᱞᱟᱹᱭ ᱟᱵᱚᱱ ᱟᱨ ᱦᱮᱞᱢᱮᱴ ᱛᱩᱫ ᱠᱟᱛᱮ ᱞᱟᱹᱭ ᱟᱵᱚᱱ ᱢᱮ᱾ ᱟᱵᱚ ᱫᱤᱥᱚᱢ ᱨᱮ 22 ᱜᱚᱴᱮᱡ ᱵᱷᱟᱥᱟ, ᱥᱟᱱᱛᱟᱞᱤ ᱦᱚᱸ ᱢᱮᱱᱟᱜᱼᱟ᱾ ᱚᱱᱟᱨᱮ 22 ᱜᱚᱴᱮᱡ ᱵᱷᱟᱥᱟ ᱠᱚ ᱥᱟᱝᱵᱤᱫᱷᱟᱱᱤᱠ ᱫᱚᱨᱡᱟ ᱠᱚ ᱧᱟᱢ ᱟᱠᱟᱫ᱾ ᱱᱤᱛᱚᱜ ᱟᱴᱷᱣᱤ ᱚᱱᱩᱥᱩᱪᱤ ᱨᱮ ᱟᱵᱚ ᱚᱞᱚᱜ ᱯᱟᱲᱦᱟᱜ ᱠᱟᱱ ᱜᱮᱭᱟ ᱵᱚᱱ, ᱟᱨ ᱥᱟᱱᱟᱢ ᱟᱴᱷᱣᱤ ᱚᱱᱩᱥᱩᱪᱤ ᱨᱮ ᱵᱚᱱ ᱧᱟᱢ ᱟᱠᱟᱫᱟ᱾ ᱚᱱᱟ ᱨᱮᱭᱟᱜ ᱥᱠᱨᱤᱯᱴ ᱫᱚ ᱟᱵᱚ ᱚᱞ ᱪᱤᱠᱤ ᱠᱟᱱ ᱛᱟᱵᱚᱱᱟ᱾ ᱚᱞ ᱪᱤᱠᱤ ᱛᱮ, ᱚᱞ ᱪᱤᱠᱤ ᱵᱷᱟᱥᱟ ᱛᱮ ᱚᱞ ᱞᱮᱫᱟ ᱠᱚ᱾ ᱱᱚᱣᱟ ᱥᱟᱭᱤᱰ ᱠᱷᱚᱱ ᱱᱚᱛᱮ᱾ ᱦᱟᱱᱛᱮ ᱥᱮᱫ ᱠᱷᱚᱱ᱾ ᱤᱭᱟᱹ ᱫᱚ ᱫᱚᱥᱛᱟᱵᱮᱡᱽ ᱨᱮᱭᱟᱜ, ᱤᱭᱟᱹ ᱨᱮᱭᱟᱜ ᱯᱮᱯᱟᱨ ᱨᱮ ᱩᱰᱩᱠ ᱞᱮᱱᱟ, ᱚᱱᱟ ᱫᱚᱠᱚ ᱥᱤᱯᱤ ᱥᱤᱝ ᱵᱤᱫᱷᱟᱭᱚᱠ, ᱨᱟᱸᱪᱤ ᱢᱚᱦᱟᱱᱚᱜᱚᱨ ᱨᱮᱱ ᱵᱤᱫᱷᱟᱭᱚᱠ ᱥᱤᱯᱤ ᱥᱤᱝ ᱚᱠᱚᱭ ᱠᱟᱱᱟ, ᱦᱟᱲᱟᱢ ᱦᱚᱲ ᱵᱤᱫᱷᱟᱭᱚᱠ, ᱩᱱᱤ ᱵᱚᱞᱮ ᱵᱟᱭ ᱧᱮᱞ ᱴᱷᱤᱠ ᱠᱟᱫᱟ ᱛᱤᱱ ᱨᱮ ᱚᱞ ᱪᱤᱠᱤ ᱵᱷᱟᱥᱟ ᱪᱮᱫ ᱠᱟᱱᱟ ᱥᱮ ᱚᱠᱟ ᱨᱮᱠᱚ ᱯᱟᱲᱦᱟᱣᱮᱫ ᱠᱚ, ᱩᱱᱤ ᱫᱚ ᱢᱮᱱᱫᱟ ᱩᱲᱤᱭᱟ ᱠᱟᱱᱟ᱾ ᱛᱚ ᱚᱱᱠᱟᱱ ᱵᱤᱫᱷᱟᱭᱚᱠ ᱫᱚ ᱵᱤᱨᱳᱫᱷ ᱠᱟᱱᱟ, ᱚᱱᱠᱟᱱ ᱵᱤᱫᱷᱟᱭᱚᱠ ᱵᱚᱱ ᱛᱮᱦᱮᱧ ᱯᱩᱛᱞᱟ ᱵᱚᱱ ᱡᱟᱞᱟᱣᱮᱫ ᱛᱟᱭᱟ, ᱯᱩᱛᱞᱟ ᱵᱚᱱ ᱡᱩᱞ ᱛᱟᱭᱟ᱾ ᱛᱮᱦᱮᱧ ᱚᱱᱠᱟᱱ ᱵᱤᱫᱷᱟᱭᱚᱠ ᱚᱠᱚᱭ ᱵᱟᱭ ᱵᱟᱰᱟᱭ ᱠᱟᱱ ᱟᱴᱷᱣᱤ ᱚᱱᱩᱥᱩᱪᱤ ᱨᱮ ᱵᱷᱟᱥᱟ ᱪᱮᱫ ᱠᱚ ᱢᱮᱱᱟᱜᱼᱟ, ᱵᱟᱹᱱᱩᱜᱼᱟ᱾ 22 ᱜᱚᱴᱮᱡ ᱵᱷᱟᱥᱟ ᱨᱮ ᱟᱵᱚ ᱥᱟᱱᱛᱟᱞᱤ ᱦᱚᱸ ᱢᱮᱱᱟᱜᱼᱟ, ᱚᱱᱟ ᱦᱚᱸ ᱵᱟᱭ ᱵᱟᱰᱟᱭ ᱛᱮ ᱪᱮᱫ ᱩᱱᱤ ᱵᱤᱫᱷᱟᱭᱚᱠ ᱞᱮᱠᱟᱱ ᱦᱚᱲ ᱜᱮ ᱵᱟᱝ ᱠᱟᱱᱟᱭ᱾ ᱦᱟᱲᱟᱢ ᱦᱟᱲᱟᱢ ᱛᱮ ᱯᱟᱜᱽᱞᱟᱣ ᱠᱟᱱᱟ, ᱵᱚᱦᱚᱜ ᱠᱚ ᱦᱮᱲ ᱪᱟᱵᱟᱣ ᱠᱟᱱ ᱛᱟᱭᱟ᱾ ᱚᱱᱟᱛᱮ ᱩᱱᱤᱭᱟᱜ ᱯᱩᱛᱞᱟ ᱛᱮᱵᱚᱱ ᱡᱟᱞᱟᱣ ᱛᱟᱭᱟ ᱵᱚᱱ, ᱞᱚᱭᱟᱭᱟ ᱵᱚᱱ, ᱩᱱᱤ ᱵᱚᱱ ᱵᱟᱰᱟᱭ ᱦᱚᱪᱚᱭᱮᱭᱟ ᱟᱵᱚ ᱥᱟᱱᱛᱟᱞᱤ ᱵᱷᱟᱥᱟ ᱟᱵᱚ ᱢᱤᱫᱴᱮᱱ ᱚᱞ ᱪᱤᱠᱤ ᱵᱷᱟᱥᱟ ᱠᱟᱱ ᱛᱟᱵᱚᱱᱟ ᱟᱨ ᱟᱴᱷᱣᱤ ᱚᱱᱩᱥᱩᱪᱤ ᱨᱮ ᱢᱮᱱᱟᱜ ᱛᱟᱵᱚᱱᱟ ᱟᱨ ᱥᱚᱝᱵᱤᱫᱷᱟᱱ ᱫᱚᱨᱡᱟᱭ ᱧᱟᱢ ᱟᱠᱟᱫ ᱛᱟᱵᱚᱱᱟ᱾ ᱚᱱᱟ ᱤᱭᱟᱹᱛᱮ ᱩᱱᱤ ᱡᱳᱨ ᱵᱚᱱ ᱵᱤᱨᱳᱫᱷᱤ ᱠᱟᱱᱟ ᱟᱨ ᱩᱱᱤ ᱵᱚᱱ ᱛᱮᱦᱮᱧ ᱵᱚᱱ ᱞᱚᱭᱟᱭᱟ, ᱡᱚᱞᱮᱭᱟ ᱵᱚᱱ᱾ ᱱᱤᱭᱟᱹ ᱠᱟᱛᱷᱟ ᱜᱤᱧ ᱢᱩᱪᱟᱹᱫ ᱮᱫᱟ᱾ ᱥᱤᱯᱤ ᱥᱤᱝ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱤᱯᱤ ᱥᱤᱝ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱥᱤᱯᱤ ᱥᱤᱝ ᱢᱩᱨᱫᱟᱵᱟᱫ! ᱢᱩᱨᱫᱟᱵᱟᱫ, ᱢᱩᱨᱫᱟᱵᱟᱫ! संताली भाषा के साथ छेड़खानी बंद करो। बंद करो, बंद करो! संताली भाषा के साथ छेड़खानी बंद करो। बंद करो, बंद करो! ᱥᱤᱯᱤ ᱥᱤᱝ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱟᱨ ᱢᱤᱫ ᱫᱚᱢ ᱱᱚᱣᱟ ᱨᱮ ᱢᱩᱪᱟᱹᱫ ᱤᱧ ᱨᱚᱲ ᱮᱫᱟ᱾ ᱱᱚᱣᱟ ᱵᱟᱵᱩ ᱱᱤᱛᱚᱜ ᱱᱚᱣᱟ ᱨᱚᱲᱟᱭ᱾ ᱟᱵᱚ ᱱᱚᱣᱟ ᱥᱟᱱᱛᱟᱞᱤ ᱵᱷᱟᱥᱟ ᱪᱟᱠᱠᱟᱨ ᱨᱮ ᱤᱧ ᱦᱟᱢᱮᱥᱟ ᱨᱚᱲᱟ, ᱟᱴᱷᱣᱤ ᱚᱱᱩᱥᱩᱪᱤ ᱨᱮᱭᱟᱜ ᱵᱷᱟᱥᱟ ᱠᱟᱱ ᱛᱟᱵᱚᱱᱟ, ᱥᱚᱝᱵᱤᱫᱷᱟᱱᱤᱠ ᱵᱷᱟᱥᱟ ᱠᱟᱱ ᱛᱟᱵᱚᱱᱟ᱾ ᱟᱨ ᱟᱵᱚᱣᱟᱜ ᱵᱷᱟᱥᱟ ᱞᱟᱹᱭ ᱠᱟᱛᱮ IAS, IPS ᱵᱚᱱ ᱵᱮᱱᱟᱜ ᱠᱟᱱᱟ ᱥᱟᱱᱛᱟᱞᱤ ᱫᱚᱦᱚ ᱠᱟᱛᱮ, ᱦᱮᱸ᱾ ᱟᱨ ᱥᱤᱯᱤ ᱥᱤᱝ ᱱᱤᱛᱚᱜ ᱥᱟᱱᱛᱟᱞᱤ ᱵᱟᱭ ᱵᱟᱲᱟᱭᱮᱫᱟ, ᱢᱮᱱᱫᱟ ᱩᱲᱤᱭᱟᱹ ᱠᱟᱱᱟ, ᱪᱮᱫ ᱠᱟᱱᱟ, ᱩᱲᱤᱭᱟᱹ ᱛᱮᱠᱚ ᱚᱞ ᱟᱠᱟᱫᱟ ᱥᱮ ᱵᱟᱝᱞᱟ ᱛᱮᱠᱚ ᱚᱞ ᱟᱠᱟᱫᱟ᱾ ᱡᱩᱫᱤ ᱟᱢᱟᱜ ᱱᱚᱣᱟ ᱡᱟᱱᱠᱟᱨᱤ ᱵᱟᱢ ᱵᱟᱲᱟᱭᱮᱫ ᱠᱷᱟᱡ, ᱥᱟᱱᱛᱟᱞᱤ ᱵᱟᱵᱚᱫ ᱪᱮᱫ ᱜᱮ ᱟᱞᱚᱢ ᱨᱚᱲ ᱵᱟᱲᱟᱭᱟ, ᱵᱟᱝᱠᱷᱟᱱ ᱚᱲᱟᱜ ᱦᱚᱸᱞᱮ ᱡᱩᱸᱰᱤᱭᱟᱛᱟᱢᱟ, ᱚᱲᱟᱜ ᱦᱚᱸᱞᱮ ᱪᱟᱞᱟᱣ ᱟᱢᱟ᱾ ᱤᱱᱟᱹᱜ ᱜᱮ ᱨᱚᱲ ᱠᱟᱛᱮ ᱢᱩᱪᱟᱹᱫᱟ᱾ ᱢᱟ ᱵᱟᱹᱵᱩ, ᱟᱢ ᱢᱤᱫ ᱫᱚᱢ ᱨᱚᱲ ᱠᱟᱜ ᱢᱮ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱵᱚ ᱵᱚᱱ ᱢᱮᱱᱟ, ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱨᱮᱱ ᱥᱚᱨᱠᱟᱨ, ᱟᱨ ᱟᱵᱚᱨᱮᱱ ᱥᱚᱨᱠᱟᱨ ᱛᱟᱦᱮᱱ ᱛᱩᱞᱩᱡ ᱛᱮᱦᱮᱧ ᱱᱚᱣᱟ ᱮᱠᱫᱚᱢ ᱚᱱᱠᱟᱱ ᱥᱟᱝᱵᱤᱫᱷᱟᱱᱤᱠ ᱯᱚᱫ ᱨᱮ ᱛᱟᱦᱮᱸ ᱠᱟᱛᱮ ᱨᱟᱸᱪᱤ ᱞᱮᱠᱟᱱ ᱤᱱᱟᱹ ᱢᱟᱨᱮ ᱦᱟᱯᱲᱟᱢ ᱵᱤᱫᱷᱟᱭᱚᱠ ᱟᱵᱚ ᱢᱤᱫᱴᱟᱝ ᱟᱴᱷᱣᱤ ᱚᱱᱩᱥᱩᱪᱤ ᱨᱮ 22 ᱜᱚᱴᱮᱡ ᱵᱷᱟᱥᱟ ᱨᱮ ᱟᱴᱷᱣᱤ ᱚᱱᱩᱥᱩᱪᱤ ᱨᱮ ᱱᱚᱣᱟ ᱫᱚᱨᱡᱽ ᱠᱟᱱᱟ᱾ ᱟᱨ ᱛᱮᱦᱮᱧ ᱩᱱᱤ ᱱᱚᱣᱟ ᱵᱟᱠᱷᱨᱟ ᱛᱮ ᱨᱚᱲ ᱫᱟᱲᱮᱭᱟᱜ ᱠᱟᱱᱟ, ᱡᱮ ᱵᱷᱟᱥᱟ ᱛᱮ ᱚᱞ ᱟᱠᱟᱱᱟ, ᱤᱱᱟᱹ ᱦᱤᱢᱢᱚᱛ ᱦᱩᱭᱮᱱ ᱛᱟᱭᱟ ᱟᱵᱚᱣᱟᱜ ᱫᱤᱥᱚᱢ, ᱟᱵᱚᱣᱟᱜ ᱡᱷᱟᱲᱠᱷᱚᱸᱰ ᱨᱮ ᱛᱟᱦᱮᱸ ᱠᱟᱛᱮ ᱱᱩᱭ ᱱᱤᱛᱚᱜ ᱱᱚᱰᱮ ᱵᱚᱱ ᱪᱩᱸᱰᱤᱭᱮᱭᱟ᱾ ᱱᱚᱣᱟ ᱨᱮᱭᱟᱜ ᱮᱦᱥᱟᱥ ᱱᱩᱭ ᱥᱤᱯᱤ ᱥᱤᱝ ᱥᱟᱶᱛᱮ ᱯᱩᱨᱟᱹ ᱥᱚᱫᱚᱱ ᱨᱮᱱ ᱥᱟᱱᱟᱢ ᱮᱢᱮᱞᱮ ᱴᱷᱮᱱ ᱱᱚᱣᱟ ᱵᱷᱟᱥᱟ, ᱱᱚᱣᱟ ᱵᱟᱠᱷᱨᱟ ᱛᱮ ᱪᱟᱞᱟᱜ ᱡᱟᱹᱨᱩᱲ᱾ ᱥᱟᱱᱟᱢ ᱛᱤᱱᱟᱹᱜ ᱵᱤᱡᱮᱯᱤ ᱨᱮᱱ, ᱛᱤᱱᱟᱹᱜ ᱡᱮᱮᱢᱮᱢ ᱨᱮᱱ, ᱟᱵᱚᱨᱮᱱ ᱵᱤᱫᱷᱟᱭᱚᱠ, ᱟᱵᱚ ᱡᱮᱮᱢᱮᱢ ᱨᱮᱱ ᱵᱤᱫᱷᱟᱭᱚᱠ ᱱᱚᱣᱟ ᱵᱟᱠᱷᱨᱟ ᱛᱮᱠᱚ ᱛᱷᱤᱨ ᱟᱠᱟᱱᱟ ᱱᱤᱛᱚᱜ᱾ ᱪᱮᱫᱟᱜ? ᱩᱱᱠᱩᱣᱟᱜ ᱢᱚᱪᱟ ᱨᱮ ᱱᱤᱛᱚᱜ ᱜᱚᱛᱚᱢ ᱢᱮᱱᱟᱜᱼᱟ᱾ ᱪᱤᱠᱟᱹᱛᱮ ᱩᱱᱠᱩ ᱥᱟᱵᱷᱟ ᱨᱮ, ᱥᱚᱫᱚᱱ ᱨᱮ, ᱨᱳᱰ ᱨᱮ ᱱᱚᱣᱟ ᱠᱟᱛᱷᱟ ᱵᱟᱠᱚ ᱵᱤᱨᱳᱫᱷ ᱫᱟᱲᱮᱭᱟᱜ ᱠᱟᱱᱟ? ᱩᱱᱠᱩ ᱦᱚᱸ ᱱᱚᱣᱟ ᱠᱟᱛᱷᱟ ᱵᱚᱱ ᱵᱟᱲᱟᱭ ᱦᱚᱪᱚ ᱠᱚᱣᱟ᱾ ᱱᱚᱜᱼᱚᱭ ᱟᱵᱚ ᱱᱤᱛᱚᱜ ᱵᱚᱱ ᱡᱟᱨᱣᱟ ᱠᱟᱱᱟ ᱨᱟᱸᱪᱤ ᱠᱚᱞᱮᱡᱽ ᱥᱟᱢᱟᱝ ᱨᱮ᱾ ᱱᱚᱣᱟ ᱨᱮ ᱮᱦᱥᱟᱥ ᱦᱩᱭᱩᱜ ᱡᱟᱹᱨᱩᱲ᱾ ᱟᱴᱷᱣᱤ ᱚᱱᱩᱥᱩᱪᱤ ᱨᱮ ᱡᱷᱟᱲᱠᱷᱚᱸᱰ ᱨᱮ, ᱱᱚᱣᱟ ᱯᱩᱨᱟᱹ ᱵᱷᱟᱨᱚᱛ ᱨᱮ ᱱᱚᱣᱟ ᱵᱷᱟᱥᱟ ᱫᱚᱨᱡᱽ ᱟᱠᱟᱱᱟ᱾ ᱡᱩᱫᱤ माननीय सीपी सिंह विधायक महोदय, यदि आपको हमारी संताली भाषा के बारे में सटीक जानकारी नहीं है तो उलझुल भाषा का प्रयोग और हमारी भाषा का बदनाम ना करें। इतना ही बोलकर मैं समाप्त करता हूँ। यदि आप इसमें माफी सार्वजनिक नहीं करते हैं, आज आपका यहाँ पुतला दहन हो रहा है, वो दिन दूर नहीं। यदि आप माफी नहीं मांगते हैं, आपका घर तक हमारा समाज, हमारा यूनियन जाएगा। सीपी सिंह मुर्दाबाद। मुर्दाबाद, मुर्दाबाद।